ᱚᱱᱠᱟᱱ ᱥᱴᱳᱨᱤ ᱞᱟᱹᱭᱟᱯᱮ ᱡᱮ ᱟᱭᱟᱜ ᱵᱟᱯᱞᱟ ᱨᱮᱜᱮ ᱟᱡ ᱜᱮᱠᱚ ᱫᱟᱞᱮᱭᱟ, ᱥᱮ ᱡᱟᱦᱟᱸᱭ, ᱵᱟᱠᱚ ᱢᱮᱱᱟ, ᱵᱟᱯᱞᱟ ᱠᱟᱛᱮ ᱤᱫᱤ ᱞᱟᱹᱜᱤᱫ ᱮ ᱦᱮᱡ ᱟᱠᱟᱱ ᱛᱟᱦᱮᱱᱟ, ᱪᱮ ᱤᱫᱤᱭᱮ, ᱩᱱᱤ ᱢᱟ ᱫᱟᱹᱣᱲᱟᱹ ᱪᱮᱛᱟᱱ ᱨᱮᱜᱮ ᱫᱟᱞ ᱠᱮᱫᱮᱭᱟ᱾ ᱜᱮ ᱥᱟᱱᱟᱢ ᱠᱚ, ᱟᱯᱮ ᱡᱚᱛᱚ ᱠᱚ ᱟᱵᱚᱣᱟᱜ ᱪᱮᱱᱮᱞ ᱠᱷᱮᱨᱣᱟᱞ ᱱᱤᱭᱩᱡᱽ ᱨᱮ ᱟᱯᱮ ᱥᱟᱱᱟᱢ ᱠᱚ ᱥᱟᱹᱜᱩᱱ ᱟᱛᱟᱝ ᱫᱟᱨᱟᱢ ᱮᱫ ᱯᱮ᱾ ᱟᱨ ᱢᱤᱫ ᱱᱟᱣᱟ ᱵᱷᱤᱰᱤᱭᱳ ᱞᱮᱠᱟᱛᱮ ᱟᱯᱮ ᱥᱮᱫ ᱦᱮᱡ ᱥᱮᱴᱮᱨ ᱟᱠᱟᱱᱟ᱾ ᱟᱪᱪᱷᱟ, ᱛᱮᱦᱮᱧᱟᱜ ᱵᱷᱤᱰᱤᱭᱳ ᱠᱟᱱᱟ, ᱱᱚᱣᱟ ᱫᱚ ᱟᱹᱰᱤ ᱦᱟᱦᱟᱲᱟ ᱜᱮᱭᱟ, ᱥᱮ ᱢᱮᱱ ᱫᱟᱲᱮᱭᱟᱜᱼᱟ ᱵᱚ ᱠᱤ ᱱᱚᱣᱟ ᱥᱳᱥᱟᱞ ᱢᱤᱰᱤᱭᱟ ᱨᱮ ᱜᱩᱨᱞᱟᱹ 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 ᱢᱮᱱᱛᱮ ᱱᱚᱣᱟ ᱟᱵᱚ ᱛᱟᱞᱟᱨᱮ ᱥᱮᱴᱮᱨ ᱟᱠᱟᱱᱟ᱾ ᱢᱮᱱᱠᱷᱟᱱ ᱛᱤᱱᱟᱹᱜ ᱱᱤᱝᱠᱟᱹᱱ ᱱᱟᱦᱟᱪᱟᱨ ᱦᱩᱭᱩᱜ ᱠᱟᱱᱟ, ᱪᱤᱠᱟᱹ ᱵᱚᱱ ᱵᱟᱲᱟᱭᱟ? ᱛᱚ ᱜᱟᱛᱮ ᱠᱚ, ᱛᱮᱦᱮᱧᱟᱜ ᱱᱚᱣᱟ ᱵᱷᱤᱰᱤᱭᱳ ᱠᱟᱱᱟ, ᱡᱟᱦᱟᱸ ᱠᱞᱤᱯ ᱨᱮᱯᱮ ᱧᱮᱞᱟ᱾ ᱜᱟᱛᱮ ᱠᱚ, ᱚᱱᱟ ᱠᱞᱤᱯ ᱯᱮ ᱧᱮᱞ ᱠᱮᱫᱟ, ᱡᱟᱦᱟᱸ ᱱᱩᱭ ᱠᱩᱲᱤ ᱜᱤᱫᱽᱨᱟᱹ ᱟᱹᱰᱤ ᱫᱟᱭᱟ ᱛᱮ ᱟᱭᱟᱜ ᱴᱩᱴᱩᱨᱤ ᱚᱪᱚᱜ ᱮᱫᱟ ᱟᱨ ᱧᱮᱞᱮ ᱠᱟᱱᱟ ᱡᱮ ᱚᱠᱚᱭ ᱠᱟᱱᱟᱭ ᱩᱱᱤ ᱠᱚᱲᱟ ᱜᱤᱫᱽᱨᱟᱹ ᱫᱚ, ᱚᱠᱚᱭ ᱠᱟᱱᱟᱭ ᱡᱮ ᱤᱧ ᱫᱟᱞ ᱠᱤᱫᱤᱧᱟ᱾ ᱛᱚ ᱜᱟᱛᱮ ᱠᱚ, ᱠᱟᱹᱦᱤ ᱱᱟ ᱠᱟᱹᱦᱤ ᱱᱚᱣᱟ ᱟᱹᱰᱤ ᱱᱟᱦᱟᱪᱟᱨ ᱥᱤᱥᱴᱮᱢ ᱦᱩᱭᱩᱜ ᱠᱟᱱᱟ ᱡᱮ ᱠᱩᱲᱤ ᱜᱤᱫᱽᱨᱟᱹ ᱡᱟᱦᱟᱸ ᱟᱭᱟᱜ ᱥᱩᱠ ᱜᱷᱟᱨᱚᱸᱡᱽ ᱵᱟᱥᱟᱣ ᱞᱟᱹᱜᱤᱫ ᱢᱮᱱᱛᱮ ᱱᱟᱭᱟ ᱡᱤᱵᱚᱱᱮ ᱥᱩᱨᱩᱭᱮᱫ ᱛᱟᱦᱮᱱᱟ, ᱥᱩᱨᱩ ᱠᱷᱚᱱ ᱯᱮᱦᱞᱮ ᱜᱮ ᱩᱱᱤ ᱢᱟ ᱫᱟᱞ ᱠᱮᱫᱮᱭᱟ᱾ ᱮᱱᱠᱷᱟᱱ ᱞᱟᱦᱟ ᱨᱮᱜᱮ ᱫᱟᱞᱮ ᱠᱟᱱᱟᱭ, ᱢᱮᱱᱠᱷᱟᱱ ᱤᱱ ᱯᱷᱤᱭᱩᱪᱟᱨ ᱡᱚᱠᱷᱚᱱ ᱤᱫᱤᱭᱮᱭᱟ, ᱢᱮᱱᱠᱷᱟᱱ ᱩᱱᱤ ᱫᱟᱞᱮᱭᱟᱭ ᱥᱮ ᱜᱚᱡᱮᱭᱟᱭ ᱥᱮ ᱜᱤᱰᱤ ᱠᱟᱭᱟᱭ ᱱᱟᱞᱟ ᱠᱚᱪᱟ ᱨᱮ, ᱚᱠᱚᱭ ᱧᱮᱞ ᱟᱠᱟᱫᱟ? ᱜᱟᱛᱮ ᱠᱚ, ᱚᱠᱚᱭ ᱧᱮᱞ ᱟᱠᱟᱫᱟᱭ? ᱛᱚ ᱜᱟᱛᱮ ᱠᱚ, ᱟᱵᱚ ᱵᱟᱲᱟᱭᱮᱫ ᱜᱮᱭᱟ ᱵᱚ, ᱵᱟᱯᱞᱟ ᱫᱚ ᱢᱤᱫ ᱵᱟᱨᱭᱟ ᱤᱱᱥᱟᱱᱟᱜ ᱢᱤᱞᱚᱱ ᱥᱮ ᱟᱹᱠᱤᱱᱟᱜ ᱱᱟᱭᱟ ᱡᱤᱵᱚᱱ ᱠᱤᱱ ᱥᱴᱟᱨᱴ ᱛᱟᱦᱮᱱᱟ ᱵᱟᱯᱞᱟ ᱠᱮ ᱯᱚᱨᱮ᱾ ᱮᱱᱠᱷᱟᱱ ᱡᱟᱦᱟᱸᱭ ᱵᱮᱠᱛᱤ ᱵᱟᱯᱞᱟ ᱨᱮᱜᱮ, ᱫᱟᱹᱣᱲᱟᱹ ᱪᱮᱛᱟᱱ ᱨᱮᱜᱮ ᱥᱤᱸᱫᱩᱨ ᱪᱷᱟᱲᱟ ᱚᱠᱟᱭᱟ, ᱢᱮᱱᱠᱷᱟᱱ ᱩᱱᱤ ᱴᱷᱮᱱ ᱠᱷᱚᱱ ᱪᱮᱫ ᱵᱚ ᱩᱢᱤᱫ ᱫᱟᱲᱮᱭᱟᱜᱼᱟ? ᱛᱚ ᱜᱟᱛᱮ ᱠᱚ, ᱱᱚᱣᱟ ᱵᱷᱤᱰᱤᱭᱳ ᱧᱮᱞ ᱠᱟᱛᱮ ᱟᱹᱰᱤ ᱦᱟᱦᱟᱲᱟ ᱵᱩᱡᱷᱟᱹᱜ ᱠᱟᱱᱟ ᱡᱮ ᱱᱤᱛᱚᱜ ᱦᱚᱸ ᱟᱵᱚᱣᱟᱜ ᱥᱚᱢᱟᱡᱽ ᱨᱮ ᱱᱤᱝᱠᱟᱹ ᱱᱤᱝᱠᱟᱹ ᱱᱟᱦᱟᱪᱟᱨ ᱦᱩᱭᱩᱜ ᱠᱟᱱᱟ᱾ ᱤᱧ ᱵᱤᱱᱛᱤᱜᱼᱟ ᱡᱮ ᱩᱱᱠᱤᱱᱟᱜ ᱯᱮᱨᱮᱱᱴ ᱴᱷᱮᱱ ᱠᱤ ᱚᱠᱟ ᱞᱮᱠᱟᱱ ᱟᱭᱳ ᱵᱟᱵᱟ ᱠᱟᱱᱟ ᱵᱮᱱ ᱡᱮ ᱟᱵᱮᱱ ᱨᱮᱱ ᱜᱤᱫᱽᱨᱟᱹ ᱫᱟᱹᱣᱲᱟᱹ ᱪᱮᱛᱟᱱ ᱨᱮᱠᱚ ᱫᱟᱞᱮ ᱠᱟᱱᱟ ᱟᱨ ᱟᱵᱮᱱ ᱮᱠᱥᱮᱱ ᱵᱟᱵᱮᱱ ᱦᱟᱛᱟᱣ ᱮᱫᱟ᱾ ᱤᱧ ᱟᱥᱚᱭᱟᱹᱧ ᱠᱤ ᱵᱮᱪᱞᱟᱨ ᱜᱮ ᱛᱟᱦᱮᱱ, ᱚᱱᱟᱜᱮ ᱥᱚᱵ ᱠᱷᱚᱡ ᱵᱮᱥᱚᱜᱼᱟ᱾ ᱪᱮᱫᱟᱜ ᱥᱮ ᱱᱤᱝᱠᱟᱹ ᱱᱟᱦᱟᱪᱟᱨ ᱫᱚ ᱠᱩᱲᱤ ᱜᱤᱫᱽᱨᱟᱹ ᱫᱚ ᱵᱟᱝᱠᱚ ᱥᱟᱦᱟᱣᱟ᱾ ᱥᱟᱹᱨᱤ ᱜᱮ ᱜᱟᱛᱮ ᱠᱚ, ᱪᱮᱫᱟᱜ ᱥᱮ ᱩᱱᱤ ᱦᱚᱸᱛᱚ ᱢᱟᱱᱩᱥ ᱠᱟᱱ ᱜᱮᱭᱟᱭ, ᱩᱱᱤ ᱦᱚᱸᱛᱚ ᱡᱤᱣᱤ ᱢᱮᱱᱟᱜ ᱛᱟᱭᱟ, ᱩᱱᱤ ᱦᱚᱸᱛᱚ ᱮᱠᱥᱯᱮᱠᱴ ᱠᱟᱫᱟᱭ ᱠᱤ ᱤᱧ ᱨᱮᱱ ᱦᱟᱥᱵᱮᱱᱰ ᱞᱚᱭᱟᱞ ᱛᱟᱦᱮᱱ ᱢᱟ, ᱠᱮᱭᱟᱨᱤᱝ ᱛᱟᱦᱮᱱ ᱢᱟ, ᱥᱮ ᱤᱧ ᱱᱟᱯᱟᱭ ᱛᱮ ᱫᱚᱦᱚᱭᱤᱧ ᱢᱟ᱾ ᱟᱨ ᱱᱩᱭ ᱢᱟ ᱫᱟᱹᱣᱲᱟᱹ ᱪᱮᱛᱟᱱ ᱨᱮᱜᱮ ᱫᱟᱞᱮ ᱠᱟᱱᱟ᱾ ᱚᱠᱚᱭ ᱨᱚᱝᱜᱚ ᱦᱟᱲᱟᱢ ᱱᱩᱭ ᱫᱚ ᱟᱹᱜᱩ ᱞᱮᱫᱮᱭᱟ? ᱚᱠᱚᱭ ᱨᱟᱭᱵᱟᱨ ᱦᱟᱲᱟᱢ ᱛᱟᱦᱮᱸ ᱞᱮᱱᱟᱭ ᱱᱤᱝᱠᱟᱹᱱ ᱠᱚᱲᱟ ᱫᱚᱭ ᱟᱹᱜᱩ ᱞᱮᱫᱮᱭᱟ? ᱧᱮᱞ ᱧᱟᱢᱚᱜ ᱠᱟᱱᱟ ᱠᱩᱲᱤ ᱜᱤᱫᱽᱨᱟᱹ ᱫᱚ ᱟᱹᱰᱤ ᱠᱚᱢ ᱮᱡᱽ ᱦᱮᱱᱟᱜ ᱛᱟᱭᱟ ᱟᱨ ᱩᱱᱤ ᱦᱟᱲᱟᱢ ᱫᱚ ᱟᱹᱰᱤ ᱦᱟᱲᱟᱢ ᱜᱮᱭᱟ᱾ ᱥᱟᱶᱛᱮ ᱧᱮᱞᱚᱜ ᱠᱟᱱᱟ ᱡᱮ ᱦᱟᱺᱰᱤ ᱠᱚᱦᱚᱸᱭ ᱧᱩ ᱟᱠᱟᱫᱟᱭ᱾ ᱵᱷᱤᱰᱤᱭᱳ ᱧᱮᱞ ᱠᱟᱛᱮ ᱟᱯᱮ ᱠᱟᱹᱦᱤ ᱱᱟ ᱠᱟᱹᱦᱤ ᱯᱮ ᱵᱩᱡᱷᱟᱹᱣ ᱫᱟᱲᱮᱭᱟᱜ ᱠᱟᱱᱟ ᱡᱮ ᱦᱟᱨ ᱠᱩᱲᱤ ᱜᱤᱫᱽᱨᱟᱹ ᱤᱪᱪᱷᱟ ᱠᱩᱞᱤ ᱨᱮᱭᱟᱜ ᱫᱚᱨᱠᱟᱨᱚᱜ ᱠᱟᱱᱟ᱾ ᱡᱮᱥᱮ ᱠᱩᱲᱤ ᱜᱤᱫᱽᱨᱟᱹ ᱟᱭᱟᱜ ᱢᱚᱱᱮ ᱨᱮᱭᱟᱜ ᱵᱷᱟᱵᱽᱱᱟ ᱥᱮ ᱟᱭᱟᱜ ᱪᱤᱱᱛᱟ ᱥᱮ ᱟᱭᱟᱜ ᱢᱚᱱᱮ ᱨᱮ ᱪᱮᱫ ᱮ ᱥᱚᱪᱟᱣ ᱮᱫᱟᱭ, ᱚᱱᱟ ᱠᱩᱞᱤ ᱠᱚ ᱫᱚᱨᱠᱟᱨ᱾ ᱪᱮᱫᱟᱜ ᱥᱮ ᱩᱱᱤᱭᱟᱜ ᱦᱚᱸ ᱨᱟᱭᱤᱴᱥ ᱢᱮᱱᱟᱜ ᱛᱟᱭᱟ, ᱩᱱᱤ ᱦᱚᱸ ᱟᱭᱟᱜ ᱡᱤᱵᱚᱱ ᱟᱭᱟᱜ ᱢᱚᱱ ᱯᱚᱥᱚᱱᱫ ᱥᱚᱠᱥ ᱥᱟᱶᱛᱮ ᱵᱤᱛᱟᱹᱣ ᱫᱟᱲᱮᱜ ᱢᱟᱭ᱾ ᱚᱱᱟ ᱠᱤ ᱯᱟᱨᱴᱱᱟᱨ ᱠᱮᱥᱟ ᱦᱚᱸ, ᱟᱜᱟᱨ ᱯᱟᱨᱴᱱᱟᱨ ᱜᱮ ᱟᱪᱪᱷᱟ ᱛᱟᱦᱮᱱᱟᱭ ᱛᱚ ᱴᱷᱤᱠᱚᱜᱼᱟ᱾ ᱱᱩᱭ ᱞᱮᱠᱟ ᱦᱟᱲᱟᱢ ᱯᱚᱴᱠᱟ ᱤᱱᱥᱟᱱ ᱫᱚ ᱵᱟᱝ ᱦᱳᱱᱟ ᱪᱟᱦᱤᱭᱮ᱾ ᱛᱚ ᱠᱟᱹᱦᱤ ᱱᱟ ᱠᱟᱹᱦᱤ ᱱᱚᱣᱟ ᱵᱟᱲᱟᱭᱚᱜ ᱠᱟᱱᱟ, ᱠᱤᱱᱛᱩ ᱟᱵᱚ ᱥᱚᱢᱟᱡᱽ ᱨᱮ ᱱᱤᱛᱚᱜ ᱦᱚᱸ ᱟᱹᱰᱤ ᱠᱚᱪᱞᱚᱱ ᱪᱟᱞᱟᱜ ᱠᱟᱱᱟ, ᱡᱮ ᱠᱤ ᱱᱩᱭ ᱠᱩᱲᱤ ᱜᱤᱫᱟᱹᱨ ᱥᱟᱶ ᱦᱩᱭᱩᱜ ᱠᱟᱱᱟ᱾ ᱟᱵ ᱱᱚᱣᱟ ᱢᱟ ᱟᱜᱮ ᱨᱮᱭᱟᱜ ᱵᱷᱤᱰᱤᱭᱳ ᱵᱟᱝᱵᱚᱱ ᱧᱟᱢ ᱟᱠᱟᱫᱟ ᱡᱮ ᱩᱱᱤ ᱠᱩᱲᱤ ᱜᱤᱫᱟᱹᱨ ᱵᱟᱯᱞᱟᱭᱮᱱᱟᱭ ᱥᱮ ᱵᱟᱭ ᱵᱟᱯᱞᱟ ᱟᱠᱟᱱᱟᱭ, ᱞᱮᱠᱤᱱ ᱟᱭ ᱦᱳᱯ, ᱩᱢᱤᱫ ᱢᱮᱱᱟᱜᱼᱟ ᱠᱤ ᱩᱱᱤ ᱦᱚᱲ ᱥᱟᱶᱛᱮ ᱟᱞᱚᱭ ᱵᱟᱯᱞᱟᱜ ᱢᱟ᱾ ᱪᱮᱫᱟᱜ ᱥᱮ ᱤᱱᱟᱹᱜ ᱠᱷᱟᱨᱟᱯ ᱤᱱᱥᱟᱱ ᱥᱟᱶ ᱵᱟᱯᱞᱟᱜ ᱥᱟᱢᱴᱟᱣ ᱫᱚ ᱤᱧ ᱫᱚ ᱵᱮᱪᱞᱟᱨ ᱜᱤᱧ ᱛᱟᱦᱮᱱ ᱢᱟ᱾ ᱱᱚᱣᱟ ᱫᱚ ᱠᱷᱮᱨᱣᱟᱞ ᱱᱤᱭᱩᱡᱽ ᱟᱜ ᱦᱩᱫᱤᱥ ᱠᱟᱱᱟ᱾ ᱟᱫᱚ ᱩᱱᱤ ᱠᱩᱲᱤ ᱪᱮᱫ ᱦᱩᱫᱤᱥ ᱮᱫᱟᱭ ᱥᱮ ᱯᱷᱮᱢᱤᱞᱤ ᱪᱮᱫ ᱠᱚ ᱦᱩᱫᱤᱥ ᱮᱫᱟ, ᱱᱚᱣᱟ ᱢᱟ ᱵᱟᱵᱚᱱ ᱵᱟᱲᱟᱭᱟ᱾ ᱢᱮᱱᱠᱷᱟᱱ ᱱᱚᱣᱟ ᱵᱷᱤᱰᱤᱭᱳ ᱱᱚᱰᱮ ᱜᱮ ᱢᱩᱪᱟᱹᱫᱟ᱾ ᱫᱚᱦᱲᱟ ᱛᱮ ᱥᱟᱱᱟᱢ ᱠᱚ ᱡᱚᱦᱟᱨ ᱜᱮ᱾